ᱠᱷᱚᱡᱽ ᱞᱮᱫᱟ ᱠᱤ ᱛᱤᱱᱟᱹᱜ ᱱᱮᱛᱟ ᱢᱮᱱᱟᱜ ᱠᱚᱣᱟ, ᱩᱱᱠᱩ ᱴᱷᱮᱱ ᱠᱷᱚᱡᱽ ᱞᱮᱫᱟ ᱤᱧᱟᱹᱜ ᱨᱮᱸᱜᱮᱡ ᱡᱟᱞᱟᱛᱮ, ᱵᱚᱞᱮ 4000 ᱭᱟ 5000 ᱠᱟᱛᱮᱧ ᱠᱷᱚᱡᱽ ᱞᱮᱫᱟ, ᱵᱚᱞᱮ ᱪᱤᱞᱤ ᱦᱚᱸ ᱵᱟᱠᱚ ᱢᱟᱱᱟᱣ ᱞᱮᱫᱤᱧᱟ᱾ ᱟᱫᱚ ᱵᱚᱞᱮ ᱱᱤᱭᱟᱹ ᱜᱤᱧ ᱠᱷᱚᱡᱚᱜ ᱠᱟᱱᱟ ᱠᱤ ᱵᱚᱞᱮ ᱟᱵᱚ ᱫᱤᱥᱚᱢ ᱨᱮᱱ ᱦᱚᱲ ᱠᱟᱱᱟ ᱵᱚ, ᱢᱮᱱᱠᱷᱟᱱ ᱦᱚᱲ ᱫᱚ ᱦᱚᱲ ᱦᱚᱯᱚᱱ ᱠᱟᱹᱱᱟᱹᱧ ᱤᱧ ᱦᱚᱸ, ᱟᱨ ᱥᱮ ᱟᱯᱮ ᱦᱚᱸ ᱠᱟᱱᱟ᱾ ᱩᱯᱠᱟᱹᱨ ᱨᱟᱠᱟᱵ ᱞᱟᱹᱜᱤᱫ ᱛᱮ ᱤᱧ ᱦᱚᱸᱧ ᱢᱚᱱᱮ ᱞᱮᱫᱟ ᱵᱚᱞᱮ ᱞᱟᱦᱟ ᱥᱮᱫ ᱛᱟᱲᱟᱢ ᱞᱟᱹᱜᱤᱫ, ᱞᱮᱠᱤᱱ ᱱᱩᱠᱩ ᱱᱮᱛᱟ ᱡᱟ ᱵᱷᱳᱴ ᱠᱚ ᱜᱟᱹᱫᱤ ᱨᱮᱠᱚ ᱫᱩᱲᱩᱵ ᱠᱟᱱᱟ, ᱵᱷᱳᱴ ᱠᱚ ᱦᱟᱛᱟᱣ ᱮᱫᱟ ᱟᱨ ᱠᱚ ᱫᱩᱲᱩᱵ ᱠᱟᱱᱟ, ᱞᱮᱠᱤᱱ ᱱᱩᱠᱩ ᱨᱮᱸᱜᱮᱡ ᱦᱚᱲ ᱦᱚᱯᱚᱱ ᱫᱚ ᱵᱟᱠᱚ ᱧᱮᱞ ᱴᱷᱤᱠᱮᱫ ᱠᱚᱣᱟ᱾ ᱥᱟᱱᱟᱢ ᱠᱚ ᱡᱚᱦᱟᱨ᱾ ᱛᱚ ᱱᱤᱛ ᱤᱧ ᱥᱮᱴᱮᱨ ᱠᱟᱱᱟ ᱱᱚᱰᱮ, ᱱᱚᱣᱟ ᱫᱚ ᱠᱟᱱᱟ ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱡᱮᱞᱟ ᱨᱮᱱᱟᱜ, ᱱᱚᱣᱟ ᱫᱚ ᱜᱩᱱᱫᱽᱞᱤ ᱯᱟᱦᱟᱲᱤ ᱟᱹᱛᱩ᱾ ᱟᱨ ᱱᱚᱰᱮ ᱜᱮ ᱢᱤᱫᱴᱮᱱ ᱟᱵᱚ ᱥᱚᱢᱟᱡᱽ ᱨᱮᱱ ᱢᱤᱫᱴᱮᱱ ᱟᱵᱚᱨᱮᱱ ᱵᱚᱭᱦᱟ ᱢᱮᱱᱟᱭᱟ᱾ ᱛᱚ ᱱᱩᱭ ᱥᱟᱞᱟᱜ ᱜᱮ ᱧᱟᱯᱟᱢ ᱦᱩᱭ ᱠᱟᱱᱟ ᱟᱨ ᱱᱩᱭ ᱟᱵᱚ ᱴᱷᱮᱱ ᱠᱷᱚᱵᱚᱨᱮ ᱠᱩᱞ ᱞᱮᱜᱼᱟ ᱡᱮ ᱱᱩᱭ ᱠᱟᱹᱡ ᱠᱚᱥᱴᱚ ᱨᱮ ᱢᱮᱱᱟᱭᱟ᱾ ᱛᱚ ᱚᱱᱟ ᱵᱟᱵᱚᱫ ᱜᱮᱵᱚᱱ ᱜᱟᱞᱢᱟᱨᱟᱣᱟ᱾ ᱛᱚ ᱯᱟᱹᱦᱤᱞ ᱱᱩᱭᱟᱜ ᱩᱯᱨᱩᱢ ᱵᱚᱱ ᱦᱟᱛᱟᱣᱟ᱾ ᱵᱚᱭᱦᱟ, ᱟᱢᱟᱜ ᱩᱯᱨᱩᱢ ᱞᱟᱹᱭ ᱢᱮ᱾ ᱡᱚᱦᱟᱨ ᱜᱮ ᱥᱟᱨ, ᱡᱚᱦᱟᱨ ᱜᱮ ᱢᱟᱨᱟᱝ ᱵᱩᱨᱩ᱾ ᱵᱚᱞᱮ ᱟᱯᱮ ᱴᱷᱮᱱ ᱱᱚᱣᱟ ᱜᱤᱧ ᱢᱮᱱᱫᱟ, ᱵᱚᱞᱮ ᱥᱟᱱᱟᱢ ᱠᱚᱜᱮ ᱡᱚᱦᱟᱨ᱾ ᱵᱚᱞᱮ ᱥᱟᱱᱟᱢ ᱠᱚᱴᱷᱮᱱ ᱜᱤᱧ ᱠᱷᱚᱡᱽ ᱞᱮᱫᱟ ᱠᱤ ᱛᱤᱱᱟᱹᱜ ᱱᱮᱛᱟ ᱢᱮᱱᱟᱜ ᱠᱚᱣᱟ, ᱩᱱᱠᱩ ᱴᱷᱮᱱ ᱠᱷᱚᱡᱽ ᱞᱮᱫᱟ ᱤᱧᱟᱹᱜ ᱨᱮᱸᱜᱮᱡ ᱡᱟᱞᱟᱛᱮ, ᱵᱚᱞᱮ 4000 ᱭᱟ 5000 ᱠᱟᱛᱮᱧ ᱠᱷᱚᱡᱽ ᱞᱮᱫᱟ, ᱵᱚᱞᱮ ᱪᱤᱞᱤ ᱦᱚᱸ ᱵᱟᱠᱚ ᱢᱟᱱᱟᱣ ᱞᱮᱫᱤᱧᱟ᱾ ᱟᱫᱚ ᱵᱚᱞᱮ ᱱᱤᱭᱟᱹ ᱜᱤᱧ ᱠᱷᱚᱡᱚᱜ ᱠᱟᱱᱟ ᱠᱤ ᱵᱚᱞᱮ ᱟᱵᱚ ᱫᱤᱥᱚᱢ ᱨᱮᱱ ᱦᱚᱲ ᱠᱟᱱᱟ ᱵᱚ, ᱢᱮᱱᱠᱷᱟᱱ ᱦᱚᱲ ᱫᱚ ᱦᱚᱲ ᱦᱚᱯᱚᱱ ᱠᱟᱹᱱᱟᱹᱧ ᱤᱧ ᱦᱚᱸ, ᱟᱨ ᱥᱮ ᱟᱯᱮ ᱦᱚᱸ ᱠᱟᱱᱟ᱾ ᱩᱯᱠᱟᱹᱨ ᱨᱟᱠᱟᱵ ᱞᱟᱹᱜᱤᱫ ᱛᱮ ᱤᱧ ᱦᱚᱸᱧ ᱢᱚᱱᱮ ᱞᱮᱫᱟ ᱵᱚᱞᱮ ᱞᱟᱦᱟ ᱥᱮᱫ ᱛᱟᱲᱟᱢ ᱞᱟᱹᱜᱤᱫ, ᱞᱮᱠᱤᱱ ᱱᱩᱠᱩ ᱱᱮᱛᱟ ᱡᱟ ᱵᱷᱳᱴ ᱠᱚ ᱜᱟᱹᱫᱤ ᱨᱮᱠᱚ ᱫᱩᱲᱩᱵ ᱠᱟᱱᱟ, ᱵᱷᱳᱴ ᱠᱚ ᱦᱟᱛᱟᱣ ᱮᱫᱟ ᱟᱨ ᱠᱚ ᱫᱩᱲᱩᱵ ᱠᱟᱱᱟ, ᱞᱮᱠᱤᱱ ᱱᱩᱠᱩ ᱨᱮᱸᱜᱮᱡ ᱦᱚᱲ ᱦᱚᱯᱚᱱ ᱫᱚ ᱵᱟᱠᱚ ᱧᱮᱞ ᱴᱷᱤᱠᱮᱫ ᱠᱚᱣᱟ᱾ ᱟᱨ ᱱᱩᱠᱩ ᱱᱮᱛᱟ ᱱᱚᱝᱠᱟᱱ ᱠᱟᱱᱟ ᱠᱚ, ᱯᱷᱩᱴᱵᱚᱞ ᱮᱱᱮᱡ ᱨᱮ ᱞᱟᱠᱷ ᱞᱟᱠᱷ ᱯᱚᱭᱥᱟ ᱠᱚ ᱠᱷᱚᱨᱪᱟᱭᱮᱫᱟ, ᱢᱮᱱᱠᱷᱟᱱ ᱤᱧ ᱨᱮᱸᱜᱮᱡ ᱦᱚᱯᱚᱱ ᱢᱤᱫᱴᱮᱱ ᱠᱩᱠᱞᱤ ᱟᱢ ᱴᱷᱮᱱ ᱡᱮ ᱡᱟᱦᱟᱸᱢ ᱠᱚᱭ ᱞᱮᱫ ᱠᱚᱣᱟ, ᱩᱱᱠᱩ ᱱᱮᱛᱟ ᱴᱷᱮᱱ ᱡᱟᱦᱟᱸᱢ ᱪᱟᱞᱟᱣ ᱞᱮᱱᱟ, ᱦᱮᱸ, ᱦᱮᱸ᱾ ᱟᱢᱟᱜ ᱪᱮᱫ ᱠᱚᱥᱴᱚ ᱦᱩᱭ ᱞᱮᱱᱛᱮ ᱟᱢ ᱩᱱᱠᱩ ᱴᱷᱮᱱ, ᱱᱮᱛᱟ ᱠᱚ ᱴᱷᱮᱱ ᱮᱢ ᱪᱟᱞᱟᱣ ᱞᱮᱱᱟ ᱟᱨᱮᱢ ᱠᱚᱭ ᱞᱮᱫ ᱠᱚᱣᱟ ᱯᱚᱭᱥᱟ ᱟᱨ ᱵᱟᱠᱚ ᱮᱢᱟᱢᱟ? ᱪᱮᱫ ᱠᱚᱥᱴᱚ ᱠᱷᱟᱹᱛᱤᱨ ᱛᱮᱢ ᱪᱟᱞᱟᱣ ᱞᱮᱱᱟ? ᱪᱟᱞᱟᱣ ᱞᱮᱱᱟᱹᱧ, ᱱᱚᱜᱼᱚ ᱱᱚᱣᱟ ᱠᱚᱥᱴᱚ ᱛᱟᱦᱮᱸ ᱠᱟᱱ ᱛᱤᱧᱟᱹ ᱦᱤᱥᱟᱹᱵ ᱛᱮ ᱟᱯᱮ ᱴᱷᱮᱱ ᱠᱷᱚᱱ ᱠᱷᱚᱡᱽ ᱠᱟᱱᱟ ᱡᱮ ᱥᱮᱱ 5000, 6000 ᱡᱟᱦᱟᱸ ᱛᱤᱱᱟᱹᱜ ᱠᱟᱛᱮ ᱠᱚ ᱴᱮᱠ, ᱚᱱᱠᱟ ᱠᱟᱛᱮ ᱤᱧ ᱠᱷᱚᱡᱽ ᱠᱟᱱᱟ ᱵᱚᱞᱮ ᱥᱟᱱᱟᱢ ᱱᱮᱛᱟ ᱠᱷᱚᱡ᱾ ᱟᱫᱚ ᱱᱚᱣᱟ ᱱᱚᱝᱠᱟ ᱵᱚᱱ ᱟᱵᱚ ᱦᱚᱲ ᱦᱚᱯᱚᱱ ᱜᱮ, ᱢᱟᱱ ᱞᱤᱭᱟ ᱡᱮ ᱤᱧ ᱢᱤᱱᱟᱹᱧᱟ, ᱨᱤᱠᱥᱟᱧ ᱪᱟᱹᱞᱩᱭ ᱛᱟᱦᱮᱱᱟ, ᱚᱱᱟ ᱤᱭᱟᱹᱛᱮ ᱡᱟᱦᱟᱸ ᱞᱮᱠᱟᱛᱮᱧ ᱢᱮᱱᱫᱟ ᱠᱩᱨᱩᱢᱩᱴᱩ ᱠᱟᱛᱮ ᱞᱟᱦᱟ ᱥᱮᱫ ᱵᱟᱲᱦᱟᱜ ᱞᱟᱹᱜᱤᱫ ᱛᱮ ᱤᱧ ᱟᱹᱰᱤ ᱟᱹᱰᱤ ᱡᱳᱨ ᱠᱷᱚᱡᱽ ᱞᱮᱫᱟ ᱠᱤ ᱵᱚᱞᱮ ᱱᱩᱠᱩ ᱱᱮᱛᱟ ᱠᱷᱚᱡ ᱛᱷᱚᱲᱟ ᱜᱟᱱ ᱡᱟᱛᱤᱭᱚ ᱥᱟᱦᱤᱛᱛᱚ ᱠᱚ ᱠᱷᱚᱡᱚᱜ ᱠᱟᱱ ᱛᱟᱦᱮᱱᱟᱹᱧ, ᱚᱱᱟᱜᱮ ᱟᱫᱚ ᱵᱟᱠᱚ ᱮᱢᱟᱹᱧ ᱛᱮ ᱱᱚᱣᱟ ᱫᱚ ᱵᱟᱝ ᱮᱢᱚᱜ ᱞᱟᱹᱜᱤᱫ ᱛᱮ ᱱᱚᱣᱟ ᱫᱚ ᱵᱷᱤᱰᱤᱭᱳ ᱫᱚᱧ ᱵᱮᱱᱟᱣ ᱮᱫᱟ᱾ ᱡᱚᱦᱟᱨ ᱜᱮ ᱥᱟᱱᱟᱢ ᱵᱚᱭᱦᱟ ᱠᱚ᱾ ᱦᱮᱸ, ᱛᱚ ᱱᱚᱜᱼᱚᱭ ᱯᱮ ᱟᱸᱡᱚᱢ ᱠᱮᱜᱼᱟ, ᱱᱩᱭ ᱠᱚᱭ ᱞᱟᱹᱜᱤᱫ ᱮ ᱪᱟᱞᱟᱣ ᱞᱮᱱᱟ, ᱯᱩᱭᱥᱟᱹ ᱠᱚᱭ ᱞᱟᱹᱜᱤᱫ ᱮ ᱪᱟᱞᱟᱣ ᱞᱮᱱᱟ ᱱᱮᱛᱟ ᱠᱚ ᱴᱷᱮᱡ᱾ ᱤᱧ ᱨᱮᱱ ᱜᱤᱫᱽᱨᱟᱹᱭ ᱦᱟᱹᱥᱩᱜ ᱠᱟᱱᱟᱭ ᱥᱮ ᱚᱲᱟᱜ ᱨᱮ ᱛᱷᱚᱲᱟ ᱫᱤᱠᱠᱟᱛ ᱛᱟᱦᱮᱸ ᱠᱟᱱᱟ ᱩᱱ ᱡᱚᱠᱷᱟᱡ ᱟᱹᱰᱤ ᱜᱮ, ᱟᱫᱚ ᱚᱱᱟ ᱤᱭᱟᱹᱛᱮ ᱯᱩᱭᱥᱟᱹᱭ ᱠᱷᱚᱡᱚᱜ ᱠᱟᱱ ᱛᱟᱦᱮᱱᱟ᱾ ᱡᱟᱦᱟᱸ ᱱᱩᱭ ᱫᱚ ᱚᱱᱟ ᱯᱩᱭᱥᱟᱹ ᱫᱚ ᱯᱷᱩᱨᱛᱤ ᱩᱲᱟᱹᱣ ᱞᱟᱹᱜᱤᱫ ᱫᱚ ᱵᱟᱭ ᱠᱷᱚᱡᱚᱜ ᱠᱟᱱ ᱛᱟᱦᱮᱸᱱᱟ, ᱟᱭᱟᱜ ᱢᱤᱫᱴᱮᱱ ᱠᱟᱹᱢᱤ ᱞᱟᱹᱜᱤᱫ ᱮ ᱠᱷᱚᱡᱚᱜ ᱠᱟᱱ ᱛᱟᱦᱮᱱᱟ᱾ ᱟᱫᱚ ᱱᱩᱭ ᱵᱟᱠᱚ ᱮᱢᱟᱣᱟᱫᱮᱭᱟ, ᱢᱮᱛᱟᱣᱟᱫᱮᱭᱟ ᱠᱚ, "ᱫᱮᱠ ᱛᱩᱢ ᱯᱟᱜᱚᱞ ᱦᱮ, ᱵᱷᱟᱜᱚ", ᱚᱱᱠᱟ ᱠᱚ ᱢᱮᱛᱟᱢ ᱠᱟᱱᱟ ᱥᱮ? "ᱭᱟᱦᱟᱸ ᱯᱟᱨ ᱯᱟᱜᱚᱞ ᱦᱮ, ᱛᱩᱢ ᱵᱷᱟᱜᱚ᱾" ᱟᱫᱚ ᱤᱧ ᱫᱚ ᱱᱚᱣᱟ ᱜᱮ ᱠᱟᱛᱷᱟᱧ ᱢᱮᱱᱟ ᱡᱮ ᱡᱟᱦᱟᱸ ᱛᱤᱱᱟᱹᱜ ᱜᱮ, ᱟᱪᱪᱷᱟ ᱴᱷᱤᱠ ᱜᱮᱭᱟ, ᱤᱧ ᱢᱟᱱᱟᱣᱮᱫᱼᱟ, ᱱᱩᱭ ᱢᱟ ᱢᱚᱡᱽ ᱜᱮᱭᱟᱭ, ᱢᱮᱱᱠᱷᱟᱱ ᱤᱧ ᱢᱟᱱᱟᱣᱮᱫᱼᱟ ᱡᱩᱫᱤ ᱴᱷᱤᱠ ᱜᱮᱭᱟ, ᱡᱟᱦᱟᱸᱭ ᱮᱴᱟᱜ ᱦᱚᱲ ᱡᱩᱫᱤ ᱟᱢ ᱴᱷᱮᱡ ᱮ ᱪᱟᱞᱟᱣ ᱮᱱᱟ ᱟᱨ ᱡᱩᱫᱤ ᱩᱱᱤ ᱠᱟᱹᱡ ᱢᱟᱱᱮ ᱵᱚᱦᱚᱜ ᱡᱩᱫᱤ ᱵᱟᱹᱲᱤᱡ ᱧᱚᱜ ᱜᱮᱛᱟᱭᱟ ᱥᱮ ᱡᱟᱦᱟᱸ ᱞᱮᱠᱟ ᱠᱟᱛᱮ, ᱛᱚ ᱩᱱᱤ ᱫᱚ ᱞᱟᱜᱟ ᱫᱚ ᱵᱟᱝ ᱞᱟᱹᱠᱛᱤ ᱠᱟᱱᱟ, ᱵᱤᱪᱠᱚᱢ ᱩᱱᱤ ᱥᱟᱞᱟᱜ ᱢᱚᱡᱽ ᱵᱮᱵᱚᱦᱟᱨ ᱞᱟᱹᱠᱛᱤ ᱠᱟᱱᱟ᱾ ᱩᱱᱤ ᱠᱩᱞᱤᱭᱮ ᱞᱟᱹᱠᱛᱤ ᱠᱟᱱᱟ, ᱟᱢ ᱪᱤᱠᱟᱹᱣ ᱠᱟᱱᱟᱢ, ᱪᱮᱫ ᱯᱨᱚᱵᱞᱮᱢ ᱢᱮᱱᱟᱜ ᱛᱟᱢᱟ᱾ ᱟᱨ ᱡᱩᱫᱤ ᱩᱱᱤ ᱥᱟᱹᱨᱤᱜᱮ ᱩᱱᱤ ᱡᱩᱫᱤ ᱵᱚᱦᱚᱜ ᱵᱟᱭ ᱠᱟᱹᱢᱤᱭᱮᱫ ᱛᱟᱭᱟ, ᱛᱚ ᱩᱱᱤ ᱧᱮᱞ ᱦᱚᱪᱚ ᱞᱟᱹᱠᱛᱤ ᱠᱟᱱᱟ, ᱡᱟᱦᱟᱸᱭ ᱥᱟᱢᱱᱮ ᱨᱮᱱ ᱰᱚᱠᱴᱚᱨ ᱴᱷᱮᱱ ᱧᱮᱞ ᱦᱚᱪᱚ ᱞᱟᱹᱠᱛᱤ ᱠᱟᱱᱟ᱾ ᱚᱱᱟᱨᱮ ᱛᱤᱱᱟᱹᱜ ᱠᱷᱚᱨᱪᱟᱜᱼᱟ? 2-3 ᱦᱟᱡᱟᱨ ᱜᱮ ᱢᱟ ᱠᱷᱚᱨᱪᱟᱜᱼᱟ, ᱡᱟᱹᱥᱛᱤ ᱵᱟᱝ ᱠᱷᱚᱨᱪᱟᱜᱼᱟ᱾ ᱤᱱᱠᱟ ᱨᱮᱦᱚᱸ ᱡᱟᱦᱟᱸ ᱛᱤᱱᱟᱹᱜ ᱜᱮ ᱱᱤᱛᱚᱜ ᱢᱮᱱᱟᱜ ᱠᱚᱣᱟ, ᱱᱩᱠᱩ ᱱᱮᱛᱟ ᱢᱮᱱᱟᱜ ᱠᱚᱣᱟ, ᱟᱹᱣᱲᱤ ᱛᱟᱹᱣᱲᱤ ᱦᱚᱸ ᱟᱭᱢᱟ ᱯᱩᱭᱥᱟᱹ ᱠᱚ ᱵᱮᱨᱵᱟᱫ ᱜᱤᱰᱤ ᱠᱟᱜ ᱠᱟᱱᱟ᱾ ᱡᱮᱢᱚᱱ ᱱᱩᱭᱮ ᱢᱮᱱ ᱠᱮᱜᱼᱟ ᱡᱮ ᱯᱷᱩᱴᱵᱚᱞ ᱴᱟᱺᱰᱤ ᱨᱮᱠᱚ, ᱚᱸᱰᱮ ᱯᱩᱭᱥᱟᱹ ᱠᱚ ᱮᱢᱟ ᱠᱚ ᱠᱟᱱᱟ, ᱦᱟᱡᱟᱨ ᱦᱟᱡᱟᱨ ᱯᱩᱭᱥᱟᱹ ᱠᱚ ᱮᱢᱟ ᱠᱚ ᱠᱟᱱᱟ᱾ ᱟᱨ ᱡᱟᱦᱟᱸ ᱛᱤᱥ ᱢᱟ ᱱᱚᱝᱠᱟ ᱦᱩᱭᱩᱜ ᱠᱟᱱᱟ ᱡᱮ ᱯᱷᱩᱴᱵᱚᱞ ᱴᱟᱺᱰᱤ ᱨᱮ ᱥᱮᱱ ᱠᱟᱛᱮ ᱩᱱᱠᱩ ᱟᱭᱳ ᱦᱚᱲ ᱛᱟᱞᱟᱨᱮ ᱥᱮ ᱠᱟᱹᱴᱤᱡ ᱜᱤᱫᱽᱨᱟᱹ ᱛᱟᱞᱟᱨᱮ 10-10 ᱴᱟᱠᱟ ᱠᱚ ᱦᱟᱹᱴᱤᱧ ᱮᱫᱟ, 20-20 ᱴᱟᱠᱟ ᱠᱚ ᱦᱟᱹᱴᱤᱧ ᱮᱫᱟ᱾ ᱛᱚ ᱚᱱᱟ ᱯᱚᱭᱥᱟ ᱫᱚ ᱪᱮᱫ? ᱚᱱᱟ ᱯᱚᱭᱥᱟ ᱫᱚ ᱯᱷᱟᱞᱛᱩ ᱜᱮ᱾ ᱟᱨ ᱚᱱᱟ ᱯᱚᱭᱥᱟ ᱫᱚ ᱩᱱᱠᱩ ᱴᱷᱮᱱ ᱪᱮᱫ ᱛᱟᱦᱮᱱᱟ? ᱟᱢ ᱴᱷᱮᱱ 10 ᱴᱟᱠᱟ ᱡᱟᱦᱟᱸᱭ ᱮᱢᱟᱢ ᱠᱷᱟᱱ ᱚᱱᱟ ᱛᱟᱦᱮᱱᱟ? ᱵᱟᱝ ᱛᱟᱦᱮᱱᱟ᱾ ᱵᱤᱪᱠᱚᱢ ᱟᱢ ᱚᱱᱟ ᱯᱚᱭᱥᱟ ᱫᱚ ᱟᱢ ᱡᱚᱢ ᱠᱟᱛᱮᱢ ᱩᱲᱟᱹᱣᱟ᱾ ᱛᱚ ᱚᱱᱟ ᱫᱚ, ᱚᱱᱟ ᱯᱚᱭᱥᱟ ᱦᱟᱹᱴᱤᱧ ᱫᱚ ᱚᱱᱟ ᱫᱚ ᱵᱮᱠᱟᱨ ᱜᱮᱭᱟ᱾ ᱚᱱᱟ ᱠᱷᱚᱱ ᱢᱚᱡᱽ ᱦᱩᱭᱩᱜᱼᱟ ᱡᱮ ᱢᱤᱫᱴᱮᱱ ᱡᱟᱹᱨᱩᱨᱟᱛ ᱢᱚᱱᱫ ᱦᱚᱲ, ᱡᱟᱹᱨᱩᱨᱟᱛ ᱣᱟᱞᱟ ᱦᱚᱲ ᱩᱱᱤ ᱜᱚᱲᱚᱣᱟᱭ ᱢᱮ᱾ ᱟᱨ ᱚᱱᱟ ᱥᱟᱶᱛᱮ ᱟᱨᱦᱚᱸ ᱩᱱᱠᱩ ᱠᱚ ᱱᱮᱛᱟ ᱜᱮ ᱦᱟᱸᱜ, ᱩᱱᱠᱩ ᱠᱟᱨᱭᱚᱠᱚᱨᱛᱟ ᱠᱚ ᱟᱹᱰᱤ ᱟᱹᱰᱤ ᱯᱩᱭᱥᱟᱹ ᱠᱚ ᱮᱢᱟ ᱠᱚᱣᱟ, ᱡᱚᱢ ᱧᱩ ᱞᱟᱹᱜᱤᱫ ᱯᱩᱨᱟᱹ ᱯᱚᱭᱥᱟ ᱠᱚ ᱮᱢᱟ ᱠᱚᱣᱟ᱾ ᱛᱚ ᱚᱱᱟ ᱠᱷᱚᱱ ᱢᱚᱡᱽ ᱫᱚ ᱦᱩᱭᱩᱜᱼᱟ ᱡᱮ ᱢᱤᱫᱴᱮᱱ ᱦᱚᱲ ᱡᱩᱫᱤ ᱢᱚᱫᱚᱫᱟᱭ ᱠᱷᱟᱡ ᱚᱱᱟᱜᱮ᱾ ᱛᱚ ᱱᱩᱭ ᱩᱱᱤ ᱢᱚᱫᱚᱫ ᱠᱚᱭ ᱞᱟᱹᱜᱤᱫ ᱜᱮ, ᱛᱷᱚᱲᱟ ᱛᱷᱚᱲᱤ ᱜᱮ ᱠᱚᱭ ᱞᱟᱹᱜᱤᱫ ᱮ ᱪᱟᱞᱟᱣ ᱞᱮᱱᱟ, ᱢᱮᱱᱮᱫ ᱛᱟᱦᱮᱱᱟ ᱡᱩᱫᱤ 1000 ᱴᱟᱠᱟ ᱜᱮ ᱡᱩᱫᱤ ᱤᱢᱟᱹᱧ ᱢᱮ, ᱟᱫᱚ ᱚᱱᱟ 1000 ᱴᱟᱠᱟ ᱢᱟ ᱵᱟᱠᱚ ᱮᱢ ᱫᱟᱲᱮᱭᱟᱫᱮᱭᱟ᱾ ᱛᱚ ᱱᱤᱭᱟᱹ ᱨᱮᱜᱮ ᱟᱯᱮ ᱵᱩᱡᱽ ᱯᱮ ᱡᱮ ᱱᱮᱛᱟ ᱠᱚᱣᱟᱜ ᱦᱩᱫᱤᱥ ᱪᱮᱫ ᱢᱮᱱᱟᱜᱼᱟ᱾ ᱩᱱᱠᱩ ᱫᱚ ᱩᱱᱤ ᱜᱮ ᱯᱩᱭᱥᱟᱹ ᱠᱚ ᱮᱢᱟᱭᱟ ᱡᱟᱦᱟᱸᱭ ᱴᱷᱮᱡ ᱱᱚᱣᱟ ᱠᱚ ᱵᱩᱡᱟ ᱡᱮ ᱩᱱᱤ ᱤᱧᱮ ᱵᱷᱳᱴ ᱟᱹᱧᱟ᱾ ᱦᱮᱸ, ᱡᱟᱦᱟᱸᱭ ᱵᱷᱳᱴ ᱮ ᱮᱢ ᱦᱚᱪᱚᱭᱤᱧᱟ, ᱢᱟᱱᱮ ᱵᱷᱳᱴ ᱢᱟ ᱮᱥᱮ ᱥᱟᱱᱟᱢ ᱦᱚᱲ ᱠᱚ ᱵᱷᱳᱴ ᱮᱫ ᱜᱮᱭᱟ, ᱱᱩᱭ ᱦᱚᱸᱭ ᱵᱷᱳᱴ ᱮᱫ ᱜᱮᱭᱟ, ᱱᱩᱭᱟᱜ ᱜᱷᱟᱨᱚᱸᱡᱽ ᱦᱚᱸ ᱢᱮᱱᱟᱜ ᱜᱮᱭᱟ, ᱱᱩᱭ ᱨᱮᱱ ᱯᱮᱲᱟ ᱯᱟᱹᱲᱦᱟᱹ ᱢᱮᱱᱟᱜ ᱠᱚᱣᱟ, ᱟᱹᱰᱤ ᱟᱭᱢᱟ ᱢᱮᱱᱟᱜ ᱠᱚᱣᱟ᱾ ᱮᱥᱮ ᱢᱟ ᱵᱷᱳᱴ ᱢᱟ ᱦᱟᱸᱜ ᱨᱮᱸᱜᱮᱡ ᱦᱚᱲ ᱜᱮᱠᱚ ᱵᱷᱳᱴ ᱮᱜᱼᱟ, ᱠᱤᱥᱟᱹᱬ ᱦᱚᱲ ᱫᱚ ᱵᱟᱠᱚ ᱵᱷᱳᱴᱮᱜᱼᱟ᱾ ᱠᱤᱥᱟᱹᱬ ᱦᱚᱲ ᱫᱚ ᱚᱠᱟ ᱥᱮᱫ ᱦᱟᱱᱛᱮ ᱱᱟᱛᱮ ᱠᱚ ᱵᱷᱳᱴᱟ, ᱩᱱᱠᱩ ᱫᱚ ᱟᱡ ᱥᱮᱫ ᱤᱫᱤ ᱦᱚᱸ ᱵᱟᱭ ᱤᱫᱤ ᱫᱟᱲᱮᱭᱟᱜᱼᱟ᱾ ᱯᱟᱨᱴᱤ ᱠᱟᱱᱟ, ᱱᱩᱭ ᱜᱮ ᱦᱟᱸᱜ ᱠᱚᱝᱜᱨᱮᱥ ᱯᱟᱨᱴᱤ ᱨᱮ ᱵᱷᱳᱴᱮᱜᱼᱟ, ᱱᱩᱭ ᱜᱮ JMM party ᱨᱮ ᱵᱷᱳᱴᱮᱜᱼᱟ, ᱥᱮ ᱡᱟᱦᱟᱸ ᱯᱟᱨᱴᱤ ᱨᱮ ᱮᱱᱛᱮ ᱟᱭᱟᱜ ᱢᱚᱱᱮ ᱟᱠᱟᱫ ᱚᱱᱟ ᱯᱟᱨᱴᱤ ᱨᱮ ᱵᱷᱳᱴᱟ᱾ ᱩᱱᱠᱩ ᱠᱤᱥᱟᱹᱬ ᱦᱚᱲ ᱫᱚ ᱦᱟᱸᱜ ᱵᱟᱠᱚ ᱵᱷᱳᱴᱟ᱾ ᱛᱚ ᱡᱚᱠᱷᱚᱱ ᱨᱮᱸᱜᱮᱡ ᱦᱚᱲ ᱜᱮᱠᱚ ᱵᱷᱳᱴᱮᱜᱼᱟ, ᱛᱚ ᱨᱮᱸᱜᱮᱡ ᱦᱚᱲᱟᱜ ᱠᱟᱛᱷᱟ ᱪᱮᱫᱟᱜ ᱵᱟᱠᱚ ᱟᱸᱡᱚᱢᱮᱜᱼᱟ? ᱟᱸᱡᱚᱢ ᱞᱟᱹᱠᱛᱤ ᱠᱟᱱᱟ, ᱡᱟᱦᱟᱸ ᱞᱮᱠᱟ ᱜᱮ ᱪᱟᱞᱟᱣ ᱟᱠᱟᱱ᱾ ᱦᱩᱭ ᱫᱟᱲᱮᱭᱟᱜᱼᱟ ᱱᱩᱭ ᱩᱱᱟᱹᱜ ᱨᱚᱲ ᱵᱟᱭ ᱵᱟᱲᱟᱭᱟ, ᱚᱱᱟ ᱠᱷᱟᱹᱛᱤᱨ ᱛᱮ ᱟᱢ ᱴᱷᱮᱱ ᱵᱟᱭ ᱨᱚᱲ ᱫᱟᱲᱮᱭᱟᱜ ᱠᱟᱱᱟ᱾ ᱛᱚ ᱢᱮᱱᱠᱷᱟᱱ ᱩᱱᱤ ᱮᱜᱮᱨ ᱠᱟᱛᱮ ᱞᱟᱜᱟ ᱛᱚ ᱵᱟᱝ ᱞᱟᱹᱠᱛᱤ ᱠᱟᱱᱟ, ᱩᱱᱤ ᱫᱩᱞᱟᱹᱲ ᱞᱟᱹᱠᱛᱤ ᱠᱟᱱᱟ, ᱫᱩᱞᱟᱹᱲ ᱛᱮ ᱩᱱᱤ ᱨᱚᱲᱟᱭ ᱞᱟᱹᱠᱛᱤ ᱠᱟᱱᱟ᱾ ᱟᱨ ᱱᱩᱭ ᱡᱟᱦᱟᱸ ᱞᱮᱠᱟᱭ ᱢᱮᱱᱮᱫ ᱞᱮᱠᱟ ᱡᱮ 50 ᱴᱟᱠᱟ ᱠᱚ ᱮᱢᱟᱫᱤᱧᱟ, ᱵᱟᱝ, 50 ᱴᱟᱠᱟ ᱠᱚ ᱮᱢᱟᱫᱤᱧᱟ ᱟᱨ ᱠᱚ ᱞᱟᱜᱟ ᱠᱤᱫᱤᱧᱟ᱾ ᱟᱨ ᱮᱱᱦᱚᱸ 50 ᱴᱟᱠᱟ ᱨᱮ ᱛᱚᱠᱷᱚᱱ ᱮᱱᱛᱮᱫ ᱩᱱᱠᱩ ᱠᱚ ᱢᱮᱱᱫᱟ, ᱵᱟᱡᱮ ᱱᱮᱛᱟ ᱨᱮᱱ ᱠᱚ ᱵᱚᱞᱚ ᱟᱠᱟᱱᱟ ᱵᱚᱞᱮ, ᱟᱵᱚ ᱫᱚ ᱠᱚᱝᱜᱨᱮᱥ ᱨᱮᱱ ᱫᱚ ᱵᱟᱹᱱᱩᱜ ᱠᱚᱣᱟ, BJP ᱨᱮᱱ ᱥᱟᱱᱟᱢ ᱚᱸᱰᱮ ᱱᱤᱨᱵᱷᱚᱨ ᱢᱮᱱᱟᱜ ᱠᱚᱣᱟ᱾ ᱥᱟᱱᱟᱢ ᱵᱚᱞᱮ ᱡᱟᱦᱟᱱᱟᱜ ᱠᱟᱨᱵᱟᱨ ᱦᱩᱭᱩᱜ ᱠᱟᱱ ᱩᱱᱠᱩ ᱥᱮ ᱠᱷᱟᱹᱞᱤ BJP party ᱠᱟᱱᱟ᱾ ᱪᱮᱫᱟᱜ ᱡᱮ ᱤᱧ ᱢᱮᱱᱫᱟ ᱠᱤ ᱵᱚᱞᱮ ᱤᱧ ᱚᱱᱟ ᱡᱟᱭᱜᱟ ᱨᱮ ᱤᱧ ᱯᱚᱭᱥᱟᱧ ᱠᱚᱭᱮᱫ ᱠᱟᱱ ᱛᱟᱦᱮᱱᱟ ᱟᱨ ᱩᱱᱤ 50 ᱴᱟᱠᱟᱭ ᱮᱢᱟᱫᱤᱧᱟ, ᱟᱫᱚ ᱚᱱᱟ ᱦᱚᱛᱮᱡ ᱛᱮ ᱤᱧ ᱦᱚᱸ 500 ᱵᱚᱞᱮ ᱩᱱᱤ BJP ᱨᱮᱱ ᱮᱢᱟᱫᱮᱭᱟᱹᱧ᱾ ᱚ, ᱟᱢᱮᱢ ᱮᱢᱟᱫᱮᱭᱟ? ᱟᱢᱤᱧ ᱮᱢᱟᱫᱮᱭᱟ᱾ ᱟᱫᱚ ᱱᱩᱭᱟᱜ ᱠᱟᱛᱷᱟ ᱨᱮᱱᱟᱜ ᱢᱚᱛᱞᱚᱵ ᱫᱚ ᱡᱮ ᱱᱩᱭ ᱨᱟᱹᱜᱤ ᱛᱮ ᱩᱱᱤ ᱮᱢᱟᱫᱮᱭᱟ, ᱟᱢ 50 ᱴᱟᱠᱟᱢ ᱮᱢ ᱫᱟᱲᱮᱭᱟᱹᱧ ᱠᱟᱱᱟ, ᱤᱧ 500 ᱴᱟᱠᱟᱧ ᱮᱢᱟᱢ ᱠᱟᱱᱟ ᱱᱮ᱾ ᱦᱮᱸ, ᱩᱱᱤ ᱱᱩᱭ ᱠᱷᱚᱡᱽ ᱞᱟᱹᱜᱤᱫ ᱡᱟᱹᱨᱩᱨᱟᱛ ᱢᱮᱱᱟᱜ ᱛᱟᱭᱟ, ᱚᱱᱟ ᱞᱟᱹᱜᱤᱫ ᱩᱱᱤ ᱴᱷᱮᱱ ᱠᱷᱚᱡᱽ ᱞᱮᱱᱟ ᱡᱮ ᱫᱮᱱ ᱤᱢᱟᱹᱧ ᱢᱮ᱾ ᱦᱮᱸ, ᱱᱩᱭ 50 ᱴᱟᱠᱟ ᱠᱚ ᱮᱢᱟᱭ ᱠᱟᱱᱟ, ᱩᱱᱤ ᱵᱷᱤᱠ ᱢᱟᱸᱜᱟ ᱞᱮᱠᱟ ᱥᱮ ᱩᱱᱠᱩ ᱢᱟᱱᱮ ᱠᱚᱭ ᱦᱚᱲ ᱞᱮᱠᱟ᱾ ᱟᱨ ᱠᱚᱭ ᱦᱚᱲ ᱫᱚ ᱵᱟᱹᱧ ᱢᱮᱱᱟ, ᱟᱵᱚ ᱠᱚᱭ ᱦᱚᱲ ᱠᱟᱱ ᱜᱮᱭᱟ ᱵᱚ, ᱢᱮᱱᱠᱷᱟᱱ ᱮᱱᱛᱮ ᱨᱮᱦᱚᱸ 50 ᱴᱟᱠᱟ ᱟᱢ ᱴᱷᱮᱱ ᱪᱟᱞᱟᱣ ᱠᱟᱱᱟ, ᱩᱱᱤ 50 ᱴᱟᱠᱟᱢ ᱮᱢᱟᱭᱟ, ᱛᱚ ᱫᱚ ᱚᱠᱟ ᱞᱮᱠᱟᱱ ᱵᱮᱡᱤᱛ ᱨᱮᱱᱟᱜ ᱠᱟᱛᱷᱟ ᱠᱟᱱᱟ᱾ ᱚᱱᱟᱛᱮ ᱱᱩᱭ ᱢᱮᱱᱟ, ᱤᱧ ᱴᱷᱮᱱ ᱠᱷᱚᱱ ᱟᱢ 500 ᱴᱟᱠᱟ ᱦᱟᱛᱟᱣ ᱢᱮ, ᱚᱱᱠᱟᱭ ᱢᱮᱱ ᱠᱮᱭᱟ᱾ ᱛᱚ ᱴᱷᱤᱠ ᱜᱮᱭᱟ, ᱱᱚᱜᱼᱚ ᱱᱤᱭᱟᱹ ᱜᱮ ᱜᱟᱞᱢᱟᱨᱟᱣ ᱛᱟᱦᱮᱸ ᱠᱟᱱᱟ ᱡᱮ ᱱᱚᱝᱠᱟ ᱟᱵᱚᱨᱮᱱ ᱡᱟᱦᱟᱸᱭ ᱞᱤᱰᱟᱨ ᱠᱟᱱᱟ ᱠᱚ, ᱩᱱᱠᱩ ᱠᱟᱹᱴᱤᱡ ᱦᱚᱲ ᱫᱚ ᱟᱵᱚ ᱵᱟᱠᱚ ᱫᱷᱮᱭᱟᱱ ᱟᱵᱚᱱ ᱠᱟᱱᱟ, ᱞᱟᱹᱴᱩ ᱦᱚᱲ ᱜᱮᱠᱚ ᱫᱷᱮᱭᱟᱱ ᱠᱚ ᱛᱟᱦᱮᱱᱟ᱾ ᱛᱚ ᱩᱱᱠᱩ ᱞᱟᱹᱴᱩ ᱠᱟᱹᱴᱤᱡ ᱦᱚᱲ ᱫᱷᱮᱭᱟᱱ ᱞᱟᱹᱠᱛᱤ ᱠᱟᱱᱟ, ᱪᱮᱫᱟᱜ ᱥᱮ ᱟᱵᱚ ᱴᱷᱮᱱ ᱠᱷᱚᱱ ᱜᱮ ᱵᱷᱳᱴ ᱦᱟᱛᱟᱣ ᱠᱟᱛᱮ ᱩᱱᱠᱩ ᱠᱚ ᱡᱤᱛᱠᱟᱹᱨᱚᱜ ᱠᱟᱱᱟ, ᱟᱨ ᱠᱚ ᱟᱵᱚ ᱴᱷᱮᱱ ᱠᱷᱚᱱ ᱵᱷᱳᱴ ᱦᱟᱛᱟᱣ ᱠᱟᱛᱮ ᱠᱚ ᱡᱤᱛᱠᱟᱹᱨᱚᱜ ᱠᱟᱱᱟ, ᱟᱨ ᱚᱱᱟ ᱠᱟᱛᱮ ᱜᱮ ᱩᱱᱠᱩ ᱫᱚ ᱩᱱᱟᱹᱜ ᱩᱱᱟᱹᱜ ᱯᱩᱭᱥᱟᱹ ᱠᱚ ᱠᱟᱢᱟᱣᱮᱫᱼᱟ᱾ ᱢᱮᱱᱠᱷᱟᱱ ᱩᱱᱠᱩᱣᱟᱜ ᱚᱱᱟ ᱫᱷᱮᱭᱟᱱ ᱨᱮ ᱵᱟᱹᱱᱩᱜᱼᱟ, ᱥᱮ ᱚᱱᱟ ᱵᱟᱠᱚ ᱦᱩᱫᱤᱥᱮᱜᱼᱟ, ᱟᱨ ᱦᱩᱫᱤᱥ ᱠᱟᱛᱮ ᱦᱚᱸ ᱚᱱᱟ ᱵᱟᱠᱚ ᱵᱷᱮᱞᱩᱭᱮᱫᱼᱟ ᱡᱮ ᱱᱩᱠᱩ ᱠᱟᱱ ᱛᱟᱞᱮᱭᱟ ᱜᱮᱭᱟ ᱠᱚ ᱦᱟᱸᱜ ᱟᱞᱮᱨᱮᱱ ᱥᱚᱢᱯᱚᱛᱤ ᱫᱚ, ᱩᱱᱠᱩ ᱨᱮᱸᱜᱮᱡ ᱦᱚᱲ ᱜᱮ, ᱠᱤᱥᱟᱹᱬ ᱦᱚᱲ ᱫᱚ ᱵᱟᱝ ᱠᱟᱱᱟ ᱠᱚ᱾ ᱴᱷᱤᱠ ᱜᱮᱭᱟ, ᱛᱚᱵᱮ ᱱᱤᱛᱟᱜ ᱜᱟᱞᱢᱟᱨᱟᱣ ᱫᱚ ᱤᱱᱟᱹᱜ ᱨᱮᱜᱮ ᱵᱚᱱ ᱢᱩᱪᱟᱹᱫᱮᱜᱼᱟ᱾ ᱟᱨᱦᱚᱸ ᱡᱩᱫᱤ ᱚᱱᱠᱟᱱᱟᱜ ᱡᱟᱦᱟᱱᱟᱜ ᱜᱟᱞᱢᱟᱨᱟᱣ ᱛᱟᱦᱮᱱᱟ, ᱛᱚ ᱱᱩᱭ ᱦᱟᱸᱜ ᱟᱯᱮ ᱛᱟᱞᱟᱨᱤᱧ ᱟᱹᱜᱩᱭᱮᱭᱟ᱾ ᱢᱟ ᱥᱟᱱᱟᱢ ᱠᱚ ᱡᱚᱦᱟᱨ᱾ ᱡᱚᱦᱟᱨ᱾